ᱥᱟᱵᱥᱠᱨᱟᱭᱤᱵ ᱛᱟᱵᱚᱱ ᱯᱮ ᱠᱟᱞᱮᱥᱚᱨ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱦᱚᱸ ᱫᱟᱵᱟᱣ ᱛᱚᱨᱟᱭ ᱛᱟᱵᱚᱱ ᱯᱮ ᱞᱮᱴᱮᱥᱴ ᱴᱮᱠᱱᱳᱞᱚᱡᱤ ᱵᱷᱤᱰᱤᱭᱳᱥ ᱡᱚᱛᱚ ᱠᱷᱚᱱ ᱢᱟᱲᱟᱝ ᱨᱮ ᱧᱮᱞ ᱞᱟᱹᱜᱤᱫ᱾ ᱡᱚᱛᱚ ᱠᱚᱜᱮ ᱡᱚᱦᱟᱨ, ᱤᱧ ᱜᱮ ᱠᱟᱞᱮᱥᱚᱨ ᱦᱮᱢᱵᱨᱚᱢ, ᱟᱯᱮ ᱯᱮ ᱧᱮᱞ ᱮᱫᱟ ᱠᱟᱞᱮᱥᱚᱨ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱪᱮᱫᱟ ᱡᱮ ᱟᱵᱚ VIP Facebook account ᱪᱮᱫ ᱞᱮᱠᱟ ᱵᱚᱱ ᱵᱮᱱᱟᱣᱟ᱾ ᱛᱚᱵᱮ ᱩᱥᱟᱹᱨᱟ ᱛᱮ ᱱᱚᱣᱟ ᱵᱷᱤᱰᱤᱭᱳ ᱨᱮ ᱢᱤᱫᱴᱮᱡ ᱞᱟᱭᱤᱠ ᱜᱚᱫ ᱛᱟᱵᱚᱱ ᱯᱮ ᱟᱨ ᱟᱯᱮ ᱱᱚᱣᱟ ᱪᱮᱱᱮᱞ ᱛᱮ ᱱᱟᱣᱟ ᱯᱮ ᱦᱮᱡ ᱠᱟᱱ ᱠᱷᱟᱱ ᱟᱨᱟᱜ ᱵᱟᱴᱚᱱ ᱞᱤᱱ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱛᱟᱵᱚᱱ ᱯᱮ᱾ ᱡᱮ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱵᱮᱱᱟᱣ ᱛᱟᱵᱚᱱ ᱠᱷᱟᱱ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱩᱨᱩᱭᱟ᱾ ᱛᱚᱵᱮ VIP Facebook account ᱵᱮᱱᱟᱣ ᱞᱟᱹᱜᱤᱫ ᱟᱵᱚ ᱯᱷᱮᱥᱵᱩᱠ ᱮᱯ ᱨᱮ ᱪᱟᱞᱟᱜ ᱦᱩᱭᱩᱜ ᱛᱟᱵᱚᱱᱟ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱷᱮᱥᱵᱩᱠ ᱮᱯ ᱢᱮᱱᱟᱜᱼᱟ᱾ ᱛᱚᱵᱮ ᱫᱮᱞᱟ ᱛᱮ ᱱᱚᱣᱟ ᱯᱷᱮᱥᱵᱩᱠ ᱮᱯ ᱵᱚᱱ ᱳᱯᱮᱱᱟ᱾ ᱛᱚᱵᱮ ᱱᱚᱰᱮ ᱟᱵᱚᱣᱟᱜ ᱯᱷᱮᱥᱵᱩᱠ ᱳᱯᱮᱱᱟ, ᱤᱱᱟᱹ ᱠᱟᱛᱮ ᱚᱸᱰᱮ ᱟᱵᱚᱣᱟᱜ ᱯᱷᱮᱥᱵᱩᱠ ᱯᱨᱚᱯᱷᱟᱭᱤᱞ ᱵᱚᱱ ᱳᱯᱮᱱᱟ᱾ ᱛᱚ ᱚᱸᱰᱮ ᱟᱵᱚᱣᱟᱜ ᱯᱷᱮᱥᱵᱩᱠ ᱯᱨᱚᱯᱷᱟᱭᱤᱞ ᱳᱯᱮᱱᱟ, ᱤᱱᱟᱹ ᱠᱟᱛᱮ ᱚᱸᱰᱮ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱚᱸᱰᱮ ᱞᱟᱛᱟᱨ ᱯᱮ ᱧᱮᱞ ᱫᱟᱲᱮᱭᱟᱜᱼᱟ ᱡᱮ ᱞᱟᱛᱟᱨ ᱨᱮ ᱚᱞ ᱢᱮᱱᱟᱜᱼᱟ ᱮᱰᱤᱴ ᱯᱟᱵᱽᱞᱤᱠ ᱰᱤᱴᱮᱞᱥ ᱚᱞ ᱢᱮᱱᱟᱜᱼᱟ᱾ ᱛᱚ ᱚᱱᱟ ᱮᱰᱤᱴ ᱯᱟᱵᱽᱞᱤᱠ ᱰᱤᱴᱮᱞᱥ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ ᱱᱚᱰᱮ ᱚᱞ ᱢᱮᱱᱟᱜᱼᱟ ᱠᱚᱵᱷᱟᱨ ᱯᱷᱳᱴᱳ᱾ ᱛᱚ ᱚᱸᱰᱮ ᱟᱵᱚᱣᱟᱜ ᱠᱚᱵᱷᱟᱨ ᱯᱷᱳᱴᱳ ᱚᱸᱰᱮ ᱵᱚᱱ ᱞᱟᱜᱟᱣᱟ᱾ ᱛᱚ ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱦᱟᱸᱜ ᱚᱱᱟ ᱠᱚᱵᱷᱟᱨ ᱯᱷᱳᱴᱳ ᱨᱮᱱᱟᱜ ᱰᱟᱣᱩᱱᱞᱳᱰ ᱞᱤᱝᱠ ᱤᱧ ᱮᱢ ᱠᱟᱫᱟ, ᱚᱸᱰᱮ ᱠᱷᱚᱱ ᱚᱱᱟ ᱞᱤᱝᱠ ᱨᱮ ᱠᱞᱤᱠ ᱠᱟᱛᱮ ᱟᱯᱮ ᱱᱚᱣᱟ ᱯᱷᱮᱥᱵᱩᱠ ᱨᱮᱱᱟᱜ ᱠᱚᱵᱷᱟᱨ ᱯᱷᱳᱴᱳ ᱯᱮ ᱰᱟᱣᱩᱱᱞᱳᱰ ᱫᱟᱲᱮᱭᱟᱜᱼᱟ᱾ ᱛᱚ ᱤᱧ ᱫᱚ ᱢᱟᱲᱟᱝ ᱠᱷᱚᱱ ᱢᱤᱫᱴᱮᱡ ᱠᱚᱵᱷᱟᱨ ᱯᱷᱳᱴᱳᱧ ᱰᱟᱣᱩᱱᱞᱳᱰ ᱠᱟᱫᱟ, ᱱᱤᱛᱚᱜ ᱚᱱᱟ ᱚᱸᱰᱮ ᱮᱰ ᱠᱟᱛᱮ ᱤᱧ ᱩᱫᱩᱜ ᱯᱮᱭᱟ᱾ ᱛᱚᱵᱮ ᱚᱸᱰᱮ ᱯᱮ ᱧᱮᱞ ᱫᱟᱲᱮᱭᱟᱜᱼᱟ ᱡᱮ ᱚᱸᱰᱮ ᱚᱞ ᱢᱮᱱᱟᱜᱼᱟ ᱮᱰ, ᱚᱱᱟ ᱮᱰ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱢᱳᱵᱟᱭᱤᱞ ᱨᱮᱱᱟᱜ ᱜᱮᱞᱟᱨᱤ ᱨᱮᱵᱚᱱ ᱵᱚᱞᱚᱭᱮᱱ ᱜᱮ᱾ ᱤᱱᱟᱹ ᱠᱟᱛᱮ ᱚᱸᱰᱮ ᱠᱷᱚᱡ ᱟᱵᱚᱣᱟᱜ ᱯᱷᱮᱥᱵᱩᱠ ᱨᱮᱱᱟᱜ ᱠᱚᱵᱷᱟᱨ ᱯᱷᱳᱴᱳ ᱚᱸᱰᱮ ᱠᱷᱚᱡ ᱵᱚᱱ ᱥᱤᱞᱮᱠᱴᱟ᱾ ᱛᱚᱵᱮ ᱟᱵᱚᱣᱟᱜ ᱯᱷᱮᱥᱵᱩᱠ ᱨᱮᱱᱟᱜ ᱠᱚᱵᱷᱟᱨ ᱯᱷᱳᱴᱳ ᱜᱮᱞᱟᱨᱤ ᱠᱷᱚᱡ ᱵᱚᱱ ᱥᱤᱞᱮᱠᱴ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱚᱸᱰᱮ ᱪᱮᱛᱟᱱ ᱨᱮ ᱯᱮ ᱧᱮᱞ ᱫᱟᱲᱮᱭᱟᱜ ᱠᱟᱱᱟ, ᱚᱸᱰᱮ ᱪᱮᱛᱟᱱ ᱨᱮ ᱥᱮᱵᱷ ᱚᱞ ᱢᱮᱱᱟᱜᱼᱟ, ᱡᱮ ᱚᱸᱰᱮ ᱚᱱᱟ ᱨᱮ ᱥᱮᱵᱷ ᱚᱞ ᱢᱮᱱᱟᱜᱼᱟ, ᱚᱱᱟ ᱥᱮᱵᱷ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱠᱚᱵᱷᱟᱨ ᱯᱷᱳᱴᱳ ᱟᱵᱚᱣᱟᱜ ᱯᱨᱚᱯᱷᱟᱭᱤᱞ ᱨᱮ, ᱯᱷᱮᱥᱵᱩᱠ ᱯᱨᱚᱯᱷᱟᱭᱤᱞ ᱨᱮ ᱥᱮᱵᱷ ᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ ᱡᱮ ᱚᱸᱰᱮ ᱚᱞ ᱢᱮᱱᱟᱜᱼᱟ ᱵᱟᱭᱳ᱾ ᱛᱚ ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱦᱟᱸᱜ ᱚᱱᱟ ᱵᱟᱭᱳ ᱨᱮᱱᱟᱜ ᱞᱤᱝᱠ ᱤᱧ ᱮᱢ ᱠᱟᱫᱟ, ᱚᱱᱟ ᱞᱤᱝᱠ ᱨᱮ ᱠᱞᱤᱠ ᱠᱟᱛᱮ ᱚᱸᱰᱮ ᱠᱷᱚᱡ ᱟᱯᱮ ᱵᱟᱭᱳ ᱯᱮ ᱠᱚᱯᱤ ᱫᱟᱲᱮᱭᱟᱜᱼᱟ᱾ ᱛᱚᱵᱮ ᱠᱚᱯᱤ ᱠᱟᱛᱮ, ᱚᱱᱟ ᱵᱟᱭᱳ ᱠᱚᱯᱤ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱮᱰ ᱚᱞ ᱢᱮᱱᱟᱜᱼᱟ, ᱚᱱᱟ ᱮᱰ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱚᱸᱰᱮ ᱡᱟᱦᱟᱸ ᱵᱟᱭᱳ ᱵᱚᱱ ᱠᱚᱯᱤ ᱟᱠᱟᱫ, ᱚᱱᱟ ᱚᱸᱰᱮ ᱵᱚᱱ ᱯᱮᱥᱴᱟ ᱚᱱᱟ᱾ ᱛᱚ ᱚᱸᱰᱮ ᱢᱤᱫ ᱫᱚᱢ ᱯᱨᱮᱥ ᱠᱮᱫ ᱜᱮ᱾ ᱤᱱᱟᱹ ᱠᱟᱛᱮ ᱡᱟᱦᱟᱸ ᱵᱟᱭᱳ ᱵᱚᱱ ᱠᱚᱯᱤ ᱟᱠᱟᱫ, ᱚᱸᱰᱮ ᱵᱚᱱ ᱯᱮᱥᱴ ᱠᱮᱫ ᱜᱮ᱾ ᱛᱚᱵᱮ ᱚᱱᱟ ᱚᱸᱰᱮ ᱵᱚᱱ ᱯᱮᱥᱴ ᱠᱮᱫ ᱜᱮ ᱚᱱᱟ ᱵᱟᱭᱳ᱾ ᱤᱱᱟᱹ ᱠᱟᱛᱮ ᱪᱮᱛᱟᱱ ᱨᱮ ᱚᱞ ᱢᱮᱱᱟᱜᱼᱟ ᱥᱮᱵᱷ, ᱡᱚᱡᱚᱢ ᱟᱲᱮ ᱠᱚᱱᱟ ᱨᱮ, ᱚᱱᱟ ᱥᱮᱵᱷ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱵᱟᱭᱳ, ᱟᱵᱚᱣᱟᱜ ᱯᱷᱮᱥᱵᱩᱠ ᱯᱨᱚᱯᱷᱟᱭᱤᱞ ᱨᱮ ᱚᱱᱠᱟ ᱥᱮᱵᱷ ᱮᱱ ᱜᱮ᱾ ᱤᱱᱟᱹ ᱠᱟᱛᱮ ᱱᱚᱣᱟ ᱵᱟᱭᱳ ᱨᱮᱱᱟᱜ ᱞᱤᱝᱠ ᱦᱟᱸᱜ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱮᱢ ᱠᱟᱫᱟ, ᱚᱸᱰᱮ ᱠᱷᱚᱱ ᱱᱚᱣᱟ ᱵᱟᱭᱳ ᱯᱮ ᱠᱚᱯᱤ ᱠᱟᱛᱮ ᱚᱸᱰᱮ ᱯᱮ ᱯᱮᱥᱴᱟ᱾ ᱤᱱᱟᱹ ᱠᱟᱛᱮ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱚᱸᱰᱮ ᱚᱞ ᱢᱮᱱᱟᱜᱼᱟ ᱣᱟᱨᱠ ᱯᱞᱮᱥ᱾ ᱛᱚ ᱚᱱᱟ ᱣᱟᱨᱠ ᱯᱞᱮᱥ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱚᱱ ᱠᱚ ᱳᱯᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱚᱸᱰᱮ ᱚᱞ ᱢᱮᱱᱟᱜᱼᱟ ᱮᱰ ᱣᱟᱨᱠ ᱚᱞ ᱢᱮᱱᱟᱜᱼᱟ, ᱚᱱᱟ ᱮᱰ ᱣᱟᱨᱠ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱚᱱ ᱠᱚ ᱳᱯᱮᱱ ᱜᱮ᱾ ᱤᱱᱟᱹ ᱠᱟᱛᱮ ᱱᱚᱸᱰᱮ ᱢᱤᱫ ᱫᱚᱢ ᱵᱚᱱ ᱠᱞᱤᱠ ᱠᱮᱫ ᱜᱮ, ᱣᱟᱨᱠ ᱯᱞᱮᱥ ᱱᱮᱢ ᱨᱮᱵᱚᱱ ᱠᱞᱤᱠ ᱠᱮᱫ ᱜᱮ ᱢᱤᱫ ᱫᱚᱢ᱾ ᱤᱱᱟᱹ ᱠᱟᱛᱮ ᱟᱵᱚ ᱥᱚᱱ ᱠᱚ ᱳᱯᱮᱱ ᱜᱮ᱾ ᱤᱱᱟᱹ ᱠᱟᱛᱮ ᱚᱸᱰᱮ ᱵᱚᱱ ᱚᱞᱟ VIP Facebook account. ᱛᱚ ᱚᱸᱰᱮ ᱵᱚᱱ ᱱᱚᱝᱠᱟ ᱵᱚᱱ ᱚᱞ ᱠᱮᱫ ᱜᱮ VIP Facebook account. ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ ᱡᱮ ᱟᱭᱢᱟ ᱨᱚᱠᱚᱢ ᱚᱸᱰᱮ ᱥᱴᱟᱭᱞᱤᱥᱴ VIP work ᱱᱚᱸᱰᱮ ᱦᱤᱡᱩᱜᱼᱟ᱾ ᱤᱱᱟᱹ ᱠᱟᱛᱮ ᱚᱸᱰᱮ ᱠᱷᱚᱱ ᱟᱯᱮ ᱡᱟᱦᱟᱸᱴᱟᱜ ᱯᱮ ᱠᱩᱥᱤᱭᱟᱜ ᱚᱱᱟ ᱥᱤᱞᱮᱠᱴ ᱛᱟᱵᱚᱱ ᱯᱮ ᱚᱸᱰᱮ ᱠᱷᱚᱱ᱾ ᱤᱱᱟᱹ ᱠᱟᱛᱮ ᱚᱸᱰᱮ ᱥᱮᱵᱷ ᱨᱮᱱᱟᱜ ᱚᱯᱥᱚᱱ ᱦᱮᱡ ᱮᱱ ᱜᱮ, ᱚᱱᱟ ᱥᱮᱵᱷ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱥᱟᱵᱢᱤᱴ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱨ ᱢᱤᱫ ᱫᱷᱟᱣ ᱚᱸᱰᱮ ᱟᱨᱦᱚᱸ ᱚᱸᱰᱮ ᱣᱟᱨᱠ ᱵᱚᱱ ᱞᱟᱜᱟᱣᱟ, ᱚᱸᱰᱮ ᱮᱰ ᱣᱟᱨᱠ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱨᱦᱚᱸ ᱚᱸᱰᱮ ᱵᱚᱱ ᱣᱟᱨᱠ ᱯᱞᱮᱥ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱨᱦᱚᱸ ᱚᱸᱰᱮ ᱵᱚᱱ ᱚᱞᱟ VIP Facebook work, ᱚᱸᱰᱮ ᱵᱚᱱ ᱚᱞ ᱠᱮᱫ ᱜᱮ᱾ ᱤᱱᱟᱹ ᱠᱟᱛᱮ ᱚᱸᱰᱮ ᱟᱭᱢᱟ ᱨᱚᱠᱚᱢ ᱥᱴᱟᱭᱞᱤᱥᱴ ᱚᱸᱰᱮ ᱯᱷᱮᱥᱵᱩᱠ ᱨᱮᱱᱟᱜ ᱣᱟᱨᱠ ᱦᱤᱡᱩᱜᱼᱟ᱾ ᱚᱸᱰᱮ ᱦᱟᱨᱴ ᱵᱟᱞᱟ ᱣᱟᱨᱠ ᱦᱚᱸᱯᱮ ᱞᱟᱜᱟᱣ ᱫᱟᱲᱮᱭᱟᱜᱼᱟ᱾ ᱚᱱᱟ ᱦᱟᱨᱴ ᱵᱚᱱ ᱚᱞ ᱠᱮᱫ ᱜᱮ ᱱᱚᱝᱠᱟ᱾ ᱤᱱᱟᱹ ᱠᱟᱛᱮ ᱚᱱᱠᱟ VIP heart ᱵᱟᱞᱟ ᱣᱟᱨᱠ ᱦᱤᱡᱩᱜᱼᱟ᱾ ᱤᱱᱟᱹ ᱠᱟᱛᱮ ᱥᱮᱵᱷ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱨᱦᱚᱸ ᱚᱱᱠᱟ ᱟᱯᱮ ᱣᱟᱨᱠ ᱚᱱᱠᱟ ᱞᱟᱜᱟᱣ ᱯᱮ ᱢᱮᱱ, ᱚᱱᱠᱟ ᱟᱨᱦᱚᱸ ᱣᱟᱨᱠ ᱞᱟᱜᱟᱣ ᱯᱮ ᱢᱮᱱ ᱠᱷᱟᱡ ᱛᱚ ᱚᱱᱟ ᱮᱰ ᱣᱟᱨᱠ ᱚᱱᱠᱟ ᱠᱞᱤᱠ ᱛᱟᱵᱚᱱ ᱯᱮ᱾ ᱤᱱᱟᱹ ᱠᱟᱛᱮ ᱚᱸᱰᱮ ᱠᱷᱚᱡ ᱟᱭᱢᱟ ᱨᱚᱠᱚᱢ ᱥᱴᱟᱭᱞᱤᱥ ᱣᱟᱨᱠ ᱚᱸᱰᱮ ᱠᱷᱚᱡ ᱯᱮ ᱞᱟᱜᱟᱣ ᱫᱟᱲᱮᱭᱟᱜᱼᱟ᱾ ᱤᱱᱟᱹ ᱠᱟᱛᱮ ᱚᱸᱰᱮ ᱢᱤᱫᱴᱮᱡ ᱞᱮᱴᱮᱥᱴ ᱣᱟᱨᱠ ᱞᱟᱜᱟᱣ ᱠᱟᱛᱮ ᱤᱧ ᱩᱫᱩᱜ ᱯᱮᱭᱟ, ᱢᱤᱫᱴᱮᱡ ᱞᱮᱴᱮᱥᱴ ᱥᱴᱟᱭᱤᱞ ᱵᱟᱞᱟ ᱣᱟᱨᱠ ᱦᱮᱡ ᱠᱟᱱᱟ᱾ ᱛᱚ ᱚᱸᱰᱮ ᱰᱮᱥ ᱰᱮᱥ ᱱᱚᱝᱠᱟ ᱵᱚᱱ ᱤᱭᱟᱹ ᱠᱮᱫ ᱜᱮ᱾ ᱤᱱᱟᱹ ᱠᱟᱛᱮ ᱟᱵᱚ ᱥᱟᱶ ᱚᱱᱠᱟ ᱦᱮᱡ ᱮᱱ ᱜᱮ᱾ ᱤᱱᱟᱹ ᱠᱟᱛᱮ ᱚᱸᱰᱮ ᱠᱷᱚᱡ ᱟᱯᱮ ᱟᱭᱢᱟ ᱨᱚᱠᱚᱢ ᱚᱸᱰᱮ ᱱᱚᱝᱠᱟ ᱥᱴᱟᱭᱤᱞᱤᱥ ᱣᱟᱨᱠ ᱚᱱᱠᱟ ᱯᱮ ᱞᱟᱜᱟᱣ ᱫᱟᱲᱮᱭᱟᱜᱼᱟ᱾ ᱛᱚ ᱱᱚᱝᱠᱟ ᱣᱟᱨᱠ ᱵᱚᱱ ᱞᱟᱜᱟᱣᱟ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱢᱮᱱᱟᱜᱼᱟ ᱮᱰ ᱠᱚᱞᱮᱡᱽ ᱟᱨ ᱮᱰ ᱥᱠᱩᱞ ᱢᱮᱱᱟᱜᱼᱟ᱾ ᱚᱸᱰᱮ ᱠᱷᱚᱡ ᱟᱵᱚ VIP college ᱟᱨ VIP school ᱵᱚᱱ ᱚᱱᱠᱟ ᱵᱚᱱ ᱞᱟᱜᱟᱣ ᱫᱟᱲᱮᱭᱟᱜᱼᱟ᱾ ᱛᱚ ᱚᱸᱰᱮ ᱮᱰ ᱠᱚᱞᱮᱡᱽ ᱵᱚᱱ ᱠᱞᱤᱠ ᱠᱮᱫ ᱜᱮ᱾ ᱤᱱᱟᱹ ᱠᱟᱛᱮ ᱚᱸᱰᱮ ᱢᱮᱱᱟᱜ ᱠᱚᱞᱮᱡᱽ ᱨᱮᱱᱟᱜ ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱚᱸᱰᱮ ᱵᱚᱱ ᱚᱞᱟ VIP college. ᱚᱱᱠᱟ ᱵᱚᱱ ᱚᱞ ᱠᱮᱫ ᱜᱮ VIP college. ᱤᱱᱟᱹ ᱠᱟᱛᱮ ᱚᱸᱰᱮ ᱟᱭᱢᱟ ᱨᱚᱠᱚᱢ ᱥᱴᱟᱭᱞᱤᱥ ᱱᱚᱝᱠᱟ ᱦᱤᱡᱩᱜᱼᱟ᱾ ᱱᱚᱝᱠᱟ ᱥᱴᱟᱭᱞᱤᱥ ᱚᱱᱠᱟ ᱠᱚᱞᱮᱡᱽ ᱦᱤᱡᱩᱜᱼᱟ᱾ ᱤᱱᱟᱹ ᱠᱟᱛᱮ ᱚᱸᱰᱮ ᱥᱮᱵᱷ ᱨᱮᱱᱟᱜ ᱚᱯᱥᱮᱱ ᱵᱚᱱ ᱠᱞᱤᱠ ᱠᱮᱫ ᱜᱮ, ᱚᱱᱠᱟ ᱵᱚᱱ ᱥᱮᱵᱷ ᱠᱮᱫ ᱜᱮ᱾ ᱛᱚ ᱱᱚᱝᱠᱟ ᱟᱯᱮ VIP college ᱟᱨ ᱚᱱᱠᱟ VIP work ᱚᱱᱠᱟ ᱯᱮ ᱞᱟᱜᱟᱣ ᱫᱟᱲᱮᱭᱟᱜᱼᱟ, VIP school ᱚᱱᱠᱟ ᱯᱮ ᱞᱟᱜᱟᱣ ᱫᱟᱲᱮᱭᱟᱜᱼᱟ᱾ ᱤᱱᱟᱹ ᱠᱟᱛᱮ ᱟᱵᱚ ᱚᱱᱠᱟ VIP work ᱵᱚᱱ ᱞᱟᱜᱟᱣ ᱠᱮᱫ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜ ᱠᱟᱱᱟ ᱥᱮᱵᱷ, ᱚᱱᱟ ᱥᱮᱵᱷ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱚᱸᱰᱮ ᱟᱵᱚᱣᱟᱜ ᱚᱸᱰᱮ VIP work ᱱᱚᱸᱰᱮ ᱮᱰ ᱮᱱ ᱛᱟᱵᱚᱱᱟ᱾ ᱛᱚ ᱱᱚᱝᱠᱟ ᱟᱭᱢᱟ ᱯᱮ ᱞᱟᱜᱟᱣ ᱫᱟᱲᱮᱭᱟᱜᱼᱟ VIP work. ᱛᱚᱵᱮ ᱤᱧ ᱫᱚ ᱚᱸᱰᱮ ᱯᱩᱱᱭᱟ ᱜᱤᱧ ᱞᱟᱜᱟᱣ ᱠᱮᱫᱟ, ᱚᱸᱰᱮ ᱟᱯᱮ ᱟᱭᱢᱟ ᱯᱮ ᱞᱟᱜᱟᱣ ᱫᱟᱲᱮᱭᱟᱜᱼᱟ᱾ ᱚᱸᱰᱮ ᱵᱟᱭᱳᱧ ᱞᱟᱜᱟᱣ ᱠᱮᱫᱟ, ᱱᱤᱭᱟᱹ ᱵᱟᱭᱳ ᱨᱮᱱᱟᱜ ᱞᱤᱝᱠ ᱦᱟᱸᱜ ᱰᱤᱥᱠᱨᱤᱯᱥᱚᱱ ᱮᱢ ᱠᱮᱫᱟ, ᱚᱱᱟ ᱠᱚᱵᱷᱟᱨ ᱯᱷᱳᱴᱳ ᱨᱮᱱᱟᱜ ᱦᱚᱸ ᱞᱤᱝᱠ ᱦᱟᱸᱜ ᱰᱤᱥᱠᱨᱤᱯᱥᱚᱱ ᱮᱢ ᱠᱮᱫᱟ᱾ ᱤᱱᱟᱹ ᱠᱟᱛᱮ ᱚᱸᱰᱮ ᱟᱵᱚᱣᱟᱜ ᱚᱸᱰᱮ ᱯᱷᱤᱪᱟᱨ ᱯᱷᱳᱴᱳ ᱚᱸᱰᱮ ᱵᱚᱱ ᱞᱟᱜᱟᱣᱟ᱾ ᱛᱚ ᱯᱷᱤᱪᱟᱨ ᱯᱷᱳᱴᱳ ᱞᱟᱜᱟᱣ ᱞᱟᱹᱜᱤᱫ ᱚᱸᱰᱮ ᱮᱰᱤᱴ ᱯᱟᱵᱽᱞᱤᱠ ᱰᱤᱴᱮᱞᱥ ᱵᱚᱱ ᱠᱞᱤᱠ ᱠᱮᱫ ᱜᱮ᱾ ᱤᱱᱟᱹ ᱠᱟᱛᱮ ᱚᱱᱛᱮ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱱᱚᱸᱰᱮ ᱠᱷᱚᱡ ᱟᱵᱚᱣᱟᱜ ᱯᱷᱤᱪᱟᱨ ᱯᱷᱳᱴᱳ ᱱᱚᱸᱰᱮ ᱠᱷᱚᱡ ᱵᱚᱱ ᱞᱟᱜᱟᱣᱟ, ᱢᱮᱱᱠᱷᱟᱱ ᱱᱤᱛᱚᱜ ᱵᱟᱵᱚᱱ ᱞᱟᱜᱟᱣ ᱫᱟᱲᱮᱭᱟᱜᱼᱟ, ᱪᱮᱫᱟᱜ ᱥᱮ ᱱᱤᱛᱚᱜ ᱚᱸᱰᱮ ᱴᱨᱟᱭ ᱤᱴ ᱚᱞ ᱢᱮᱱᱟᱜᱼᱟ᱾ ᱛᱚ ᱱᱚᱸᱰᱮ ᱟᱵᱚ ᱪᱮᱫ ᱞᱮᱠᱟ ᱯᱷᱤᱪᱟᱨ ᱯᱷᱳᱴᱳ ᱵᱚᱱ ᱞᱟᱜᱟᱣᱟ, ᱚᱱᱟᱜᱮ ᱱᱤᱛᱚᱜ ᱤᱧ ᱞᱟᱹᱭ ᱟᱵᱚᱱᱟ᱾ ᱛᱚ ᱯᱷᱤᱪᱟᱨ ᱯᱷᱳᱴᱳ ᱞᱟᱜᱟᱣ ᱞᱟᱹᱜᱤᱫ ᱱᱤᱛᱚᱜ ᱟᱵᱚ ᱵᱮᱠ ᱵᱚᱱ ᱦᱤᱡᱩᱜᱼᱟ᱾ ᱚᱱᱠᱟ ᱟᱵᱚᱣᱟᱜ ᱯᱨᱚᱯᱷᱟᱭᱤᱞ ᱨᱮ ᱚᱱᱠᱟ ᱵᱮᱠ ᱵᱚᱱ ᱦᱮᱡ ᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱚᱸᱰᱮ ᱯᱮᱭᱟ ᱰᱚᱴ ᱢᱮᱱᱟᱜᱼᱟ ᱦᱮᱸᱫᱮ ᱜᱮ, ᱚᱸᱰᱮ ᱯᱮ ᱧᱮᱞ ᱫᱟᱲᱮᱭᱟᱜ ᱠᱟᱱᱟ ᱡᱚᱡᱚᱢ ᱟᱲᱮ ᱠᱚᱱᱟ ᱨᱮ, ᱡᱚᱡᱚᱢ ᱟᱲᱮ ᱨᱮ ᱯᱮᱭᱟ ᱰᱚᱴ ᱢᱮᱱᱟᱜᱼᱟ ᱦᱮᱸᱫᱮ ᱜᱮ᱾ ᱚᱱᱟ ᱦᱮᱸᱫᱮ ᱰᱚᱴ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱳᱯᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱚᱞ ᱢᱮᱱᱟᱜᱼᱟ ᱞᱚᱠ ᱯᱨᱚᱯᱷᱟᱭᱤᱞ, ᱞᱚᱠ ᱯᱨᱚᱯᱷᱟᱭᱤᱞ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱳᱯᱮᱱ ᱜᱮ᱾ ᱤᱱᱟᱹ ᱠᱟᱛᱮ ᱟᱨ ᱢᱤᱫ ᱫᱚᱢ ᱚᱸᱰᱮ ᱞᱟᱛᱟᱨ ᱨᱮ ᱚᱞ ᱢᱮᱱᱟᱜᱼᱟ ᱞᱚᱠ ᱯᱨᱚᱯᱷᱟᱭᱤᱞ᱾ ᱛᱚᱵᱮ ᱚᱱᱟ ᱞᱚᱠ ᱯᱨᱚᱯᱷᱟᱭᱤᱞ ᱨᱮ ᱟᱨ ᱢᱤᱫ ᱫᱚᱢ ᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱯᱚᱯ ᱟᱯ ᱳᱯᱮᱱ ᱮᱱ ᱜᱮ᱾ ᱤᱱᱟᱹ ᱠᱟᱛᱮ ᱚᱸᱰᱮ ᱚᱞ ᱢᱮᱱᱟᱜᱼᱟ ᱳᱠᱮ, ᱚᱱᱟ ᱳᱠᱮ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱯᱷᱮᱥᱵᱩᱠ ᱨᱮᱱᱟᱜ ᱯᱨᱚᱯᱷᱟᱭᱤᱞ ᱞᱚᱠ ᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱚᱞ ᱢᱮᱱᱟᱜᱼᱟ ᱮᱰᱤᱴ ᱯᱟᱵᱽᱞᱤᱠ ᱰᱤᱴᱮᱞᱥ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱯᱷᱮᱥᱵᱩᱠ ᱯᱨᱚᱯᱷᱟᱭᱤᱞ ᱚᱱᱠᱟ ᱵᱚᱱ ᱵᱚᱞᱚᱭᱮᱱ ᱜᱮ᱾ ᱤᱱᱟᱹ ᱠᱟᱛᱮ ᱚᱱᱛᱮ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱟᱵᱚ ᱥᱟᱢᱟᱝ ᱨᱮ ᱚᱸᱰᱮ ᱯᱮ ᱧᱮᱞ ᱫᱟᱲᱮᱭᱟᱜᱼᱟ ᱡᱮ ᱚᱸᱰᱮ ᱯᱷᱤᱪᱟᱨ ᱯᱷᱳᱴᱳ ᱱᱚᱸᱰᱮ ᱠᱷᱚᱡ ᱱᱤᱛᱚᱜ ᱵᱚᱱ ᱮᱰ ᱫᱟᱲᱮᱭᱟᱜᱼᱟ ᱱᱤᱛᱚᱜ᱾ ᱛᱚ ᱤᱧ ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱯᱷᱤᱪᱟᱨ ᱯᱷᱳᱴᱳ ᱨᱮᱱᱟᱜ ᱰᱟᱣᱩᱱᱞᱳᱰ ᱞᱤᱝᱠ ᱤᱧ ᱮᱢ ᱠᱟᱫᱟ, ᱚᱸᱰᱮ ᱠᱷᱚᱡ ᱚᱱᱟ ᱞᱤᱝᱠ ᱨᱮ ᱠᱞᱤᱠ ᱠᱟᱛᱮ ᱟᱯᱮ ᱯᱷᱤᱪᱟᱨ ᱯᱷᱳᱴᱳ ᱯᱮ ᱰᱟᱣᱩᱱᱞᱳᱰ ᱫᱟᱲᱮᱭᱟᱜᱼᱟ᱾ ᱤᱧ ᱫᱚ ᱢᱟᱲᱟᱝ ᱠᱷᱚᱱ ᱤᱧ ᱰᱟᱣᱩᱱᱞᱳᱰ ᱠᱟᱫᱟ᱾ ᱛᱚᱵᱮ ᱱᱚᱣᱟ ᱯᱷᱤᱪᱟᱨ ᱯᱷᱳᱴᱳ ᱵᱚᱱ ᱰᱟᱣᱩᱱᱞᱳᱰ ᱠᱮᱫᱟ᱾ ᱰᱟᱣᱩᱱᱞᱳᱰ ᱠᱟᱛᱮ ᱱᱚᱣᱟ ᱱᱚᱰᱮ ᱮᱰ ᱞᱟᱹᱜᱤᱫ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱞᱟᱥ ᱨᱮᱱᱟᱜ ᱟᱭᱠᱚᱱ ᱵᱚᱱ ᱠᱞᱤᱠᱟ, ᱚᱱᱟ ᱯᱷᱤᱪᱟᱨ ᱯᱷᱳᱴᱳ ᱮᱰ ᱞᱟᱹᱜᱤᱫ ᱱᱚᱰᱮ᱾ ᱤᱱᱟᱹ ᱠᱟᱛᱮ ᱟᱵᱚ ᱥᱟᱢᱟᱝ ᱳᱯᱮᱱ ᱜᱮ᱾ ᱤᱱᱟᱹ ᱠᱟᱛᱮ ᱟᱨ ᱢᱤᱫ ᱫᱚᱢ ᱱᱚᱰᱮ ᱵᱚᱱ ᱠᱞᱤᱠᱟ᱾ ᱤᱱᱟᱹ ᱠᱟᱛᱮ ᱟᱵᱚᱣᱟᱜ ᱢᱳᱵᱟᱭᱤᱞ ᱨᱮᱱᱟᱜ ᱜᱮᱞᱟᱨᱤ ᱨᱮᱵᱚᱱ ᱵᱚᱞᱚᱭᱮᱱ ᱜᱮ᱾ ᱤᱱᱟᱹ ᱠᱟᱛᱮ ᱜᱮᱞᱟᱨᱤ ᱠᱷᱚᱱ ᱡᱟᱦᱟᱸ ᱯᱷᱤᱪᱟᱨ ᱯᱷᱳᱴᱳ ᱵᱚᱱ ᱰᱟᱣᱩᱱᱞᱳᱰ ᱠᱟᱜᱼᱟ, ᱚᱱᱟ ᱚᱸᱰᱮ ᱠᱷᱚᱱ ᱵᱚᱱ ᱮᱰᱟ᱾ ᱛᱚᱵᱮ ᱱᱚᱝᱠᱟ ᱟᱵᱚᱣᱟᱜ ᱯᱷᱤᱪᱟᱨ ᱯᱷᱳᱴᱳ ᱚᱸᱰᱮ ᱵᱚᱱ ᱱᱚᱝᱠᱟ ᱵᱚᱱ ᱮᱰ ᱠᱮᱫ ᱜᱮ, ᱱᱚᱝᱠᱟ ᱵᱚᱱ ᱞᱟᱜᱟᱣ ᱠᱮᱫ ᱜᱮ᱾ ᱛᱚ ᱟᱵᱚᱣᱟᱜ ᱯᱷᱤᱪᱟᱨ ᱯᱷᱳᱴᱳ ᱱᱚᱝᱠᱟ ᱵᱚᱱ ᱞᱟᱜᱟᱣ ᱠᱮᱫ ᱜᱮ᱾ ᱤᱱᱟᱹ ᱠᱟᱛᱮ ᱚᱸᱰᱮ ᱪᱮᱛᱟᱱ ᱯᱮ ᱧᱮᱞ ᱫᱟᱲᱮᱭᱟᱜ ᱠᱟᱱᱟ ᱥᱮᱵᱷ ᱚᱞ ᱢᱮᱱᱟᱜᱼᱟ, ᱚᱱᱟ ᱥᱮᱵᱷ ᱨᱮᱵᱚᱱ ᱠᱞᱤᱠ ᱠᱮᱫ ᱜᱮ᱾ ᱟᱨ ᱛᱚᱵᱮ ᱚᱸᱰᱮ ᱯᱮ ᱧᱮᱞ ᱫᱟᱲᱮᱭᱟᱜᱼᱟ ᱡᱮ ᱟᱵᱚᱣᱟᱜ VIP Facebook account ᱵᱮᱱᱟᱣ ᱮᱱ ᱛᱟᱵᱚᱱᱟ᱾ ᱛᱚᱵᱮ ᱱᱚᱝᱠᱟ ᱟᱯᱮ ᱦᱚᱸ ᱟᱯᱮᱭᱟᱜ VIP Facebook account ᱱᱚᱝᱠᱟ ᱯᱮ ᱵᱮᱱᱟᱣ ᱫᱟᱲᱮᱭᱟᱜᱼᱟ᱾ ᱛᱚᱵᱮ ᱤᱧ ᱛᱚᱧ ᱞᱟᱹᱭ ᱵᱚᱱᱟ ᱡᱮ ᱟᱵᱚ ᱱᱚᱣᱟ ᱯᱷᱮᱥᱵᱩᱠ ᱠᱚᱵᱷᱟᱨ ᱯᱷᱳᱴᱳ ᱚᱠᱟ ᱠᱷᱚᱡ ᱵᱚᱱ ᱰᱟᱣᱩᱱᱞᱳᱰᱟ ᱟᱨ ᱱᱤᱭᱟᱹ ᱵᱟᱭᱳ ᱚᱠᱟ ᱠᱷᱚᱡ ᱵᱚᱱ ᱠᱚᱯᱤᱭᱟ ᱟᱨ ᱱᱚᱣᱟ ᱯᱷᱤᱪᱟᱨ ᱯᱷᱳᱴᱳ ᱚᱠᱟ ᱠᱷᱚᱡ ᱵᱚᱱ ᱰᱟᱣᱩᱱᱞᱳᱰᱟ᱾ ᱛᱚᱵᱮ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱢᱤᱫᱴᱮᱡ ᱞᱤᱝᱠ ᱤᱧ ᱮᱢ ᱠᱟᱫᱟ, ᱚᱱᱟ ᱞᱤᱝᱠ ᱨᱮᱯᱮ ᱠᱞᱤᱠ ᱞᱮᱠᱷᱟᱡ, ᱛᱚᱵᱮ ᱰᱤᱥᱠᱨᱤᱯᱥᱚᱱ ᱨᱮᱱᱟᱜ ᱞᱤᱝᱠ ᱨᱮᱯᱮ ᱠᱞᱤᱠ ᱞᱮᱠᱷᱟᱡ ᱛᱚᱵᱮ ᱱᱚᱜᱼᱚ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱚᱸᱰᱮ ᱞᱟᱛᱟᱨ ᱥᱮᱫ ᱱᱚᱝᱠᱟ ᱵᱚᱱ ᱯᱷᱮᱰᱚᱜᱼᱟ᱾ ᱤᱱᱟᱹ ᱠᱟᱛᱮ ᱚᱸᱰᱮ ᱞᱟᱛᱟᱨ ᱯᱮ ᱧᱮᱞ ᱫᱟᱲᱮᱭᱟᱜᱼᱟ ᱡᱮ ᱟᱭᱢᱟ ᱨᱚᱠᱚᱢ ᱚᱸᱰᱮ ᱯᱷᱮᱥᱵᱩᱠ ᱨᱮᱱᱟᱜ ᱵᱟᱭᱳ ᱱᱚᱸᱰᱮ ᱠᱚ ᱮᱢ ᱠᱟᱫᱟ, ᱟᱭᱢᱟ ᱨᱚᱠᱚᱢ ᱥᱴᱟᱭᱞᱤᱥ ᱵᱟᱭᱳ ᱱᱚᱸᱰᱮ ᱠᱚ ᱮᱢ ᱠᱟᱫᱟ ᱯᱷᱮᱥᱵᱩᱠ ᱨᱮᱱᱟᱜ᱾ ᱛᱚᱵᱮ ᱟᱯᱮ ᱱᱚᱸᱰᱮ ᱠᱷᱚᱡ ᱟᱭᱢᱟ ᱨᱚᱠᱚᱢ ᱥᱴᱟᱭᱞᱤᱥ ᱵᱟᱭᱳ ᱱᱚᱸᱰᱮ ᱠᱷᱚᱡ ᱟᱯᱮ ᱠᱚᱯᱤ ᱠᱟᱛᱮ ᱟᱯᱮᱭᱟᱜ ᱯᱷᱮᱥᱵᱩᱠ ᱨᱮ ᱯᱮ ᱞᱟᱜᱟᱣ ᱫᱟᱲᱮᱭᱟᱜᱼᱟ᱾ ᱤᱱᱟᱹ ᱠᱟᱛᱮ ᱱᱤᱛᱚᱜ ᱪᱮᱛᱟᱱ ᱥᱮᱫ ᱵᱚᱱ ᱨᱟᱠᱟᱵ ᱮᱱ ᱜᱮ᱾ ᱤᱱᱟᱹ ᱠᱟᱛᱮ ᱱᱤᱛᱚᱜ ᱯᱷᱮᱥᱵᱩᱠ ᱨᱮᱱᱟᱜ ᱠᱚᱵᱷᱟᱨ ᱯᱷᱳᱴᱳ ᱰᱟᱣᱩᱱᱞᱳᱰ ᱞᱟᱹᱜᱤᱫ ᱱᱚᱸᱰᱮ ᱯᱮ ᱧᱮᱞ ᱫᱟᱲᱮᱭᱟᱜᱼᱟ, ᱱᱚᱸᱰᱮ ᱠᱚ ᱮᱢ ᱠᱟᱫᱟ Facebook stylish VIP cover photo᱾ ᱛᱚ ᱱᱚᱣᱟ ᱨᱮᱵᱚᱱ ᱠᱞᱤᱠ ᱠᱮᱫ ᱜᱮ᱾ ᱱᱚᱸᱰᱮ ᱠᱷᱚᱡ ᱟᱵᱚ ᱯᱷᱮᱥᱵᱩᱠ ᱨᱮᱱᱟᱜ ᱠᱚᱵᱷᱟᱨ ᱯᱷᱳᱴᱳ ᱱᱚᱸᱰᱮ ᱠᱷᱚᱡ ᱵᱚᱱ ᱰᱟᱣᱩᱱᱞᱳᱰ ᱫᱟᱲᱮᱭᱟᱜᱼᱟ᱾ ᱛᱚ ᱟᱵᱚ ᱥᱟᱶ ᱱᱚᱝᱠᱟ ᱳᱯᱮᱱ ᱜᱮ᱾ ᱤᱱᱟᱹ ᱠᱟᱛᱮ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱞᱟᱛᱟᱨ ᱥᱮᱫ ᱵᱚᱱ ᱯᱷᱮᱰ ᱤᱱᱟᱹ ᱠᱟᱛᱮ ᱱᱚᱸᱰᱮ ᱯᱮ ᱧᱮᱞ ᱠᱟᱫᱟ, ᱱᱚᱸᱰᱮ ᱯᱮ ᱧᱮᱞ ᱫᱟᱲᱮᱭᱟᱜᱼᱟ ᱡᱮ ᱟᱭᱢᱟ ᱨᱚᱠᱚᱢ ᱠᱚ ᱮᱢ ᱠᱟᱫᱟ ᱯᱷᱮᱥᱵᱩᱠ ᱨᱮᱱᱟᱜ ᱠᱚᱵᱷᱟᱨ ᱯᱷᱳᱴᱳ, ᱟᱭᱢᱟ ᱨᱚᱠᱚᱢ ᱠᱚ ᱮᱢ ᱠᱟᱫᱟ ᱥᱴᱟᱭᱞᱤᱥ ᱵᱟᱞᱟ᱾ ᱛᱚᱵᱮ ᱟᱯᱮ ᱱᱚᱸᱰᱮ ᱠᱷᱚᱡ ᱡᱟᱦᱟᱸ ᱠᱚᱵᱷᱟᱨ ᱯᱷᱳᱴᱳ ᱯᱮ ᱠᱩᱥᱤᱭᱟᱜᱼᱟ, ᱚᱱᱟ ᱱᱚᱸᱰᱮ ᱠᱷᱚᱡ ᱰᱟᱣᱩᱱᱞᱳᱰ ᱛᱟᱵᱚᱱ ᱯᱮ᱾ ᱛᱚ ᱚᱱᱟ ᱠᱚᱵᱷᱟᱨ ᱯᱷᱳᱴᱳ ᱰᱟᱣᱩᱱᱞᱳᱰ ᱞᱟᱹᱜᱤᱫ ᱟᱵᱚ ᱚᱱᱟ ᱠᱚᱵᱷᱟᱨ ᱯᱷᱳᱴᱳ ᱱᱚᱝᱠᱟ ᱢᱤᱫ ᱫᱚᱢ ᱱᱚᱝᱠᱟ ᱵᱚᱱ ᱞᱤᱱ ᱛᱷᱤᱨᱟ᱾ ᱤᱱᱟᱹ ᱠᱟᱛᱮ ᱟᱵᱚ ᱥᱟᱶ ᱱᱚᱝᱠᱟ ᱳᱯᱮᱱ ᱜᱮ᱾ ᱤᱱᱟᱹ ᱠᱟᱛᱮ ᱚᱸᱰᱮ ᱥᱮᱵᱷ ᱤᱢᱮᱡᱽ ᱨᱮᱱᱟᱜ ᱚᱯᱥᱚᱱ ᱦᱤᱡᱩᱜᱼᱟ ᱦᱟᱸᱜ, ᱚᱱᱟ ᱥᱮᱵᱷ ᱤᱢᱮᱡᱽ ᱨᱮᱵᱚᱱ ᱠᱞᱤᱠ ᱠᱮᱫ ᱜᱮ ᱟᱨ ᱟᱵᱚᱣᱟᱜ ᱢᱳᱵᱟᱭᱤᱞ ᱨᱮ ᱚᱱᱟ ᱠᱚᱵᱷᱟᱨ ᱯᱷᱳᱴᱳ, ᱯᱷᱮᱥᱵᱩᱠ ᱨᱮᱱᱟᱜ ᱠᱚᱵᱷᱟᱨ ᱯᱷᱳᱴᱳ ᱱᱚᱝᱠᱟ ᱰᱟᱣᱩᱱᱞᱳᱰ ᱮᱱ ᱜᱮ᱾ ᱤᱱᱟᱹ ᱠᱟᱛᱮ ᱯᱷᱤᱪᱟᱨ ᱯᱷᱳᱴᱳ ᱰᱟᱣᱩᱱᱞᱳᱰ ᱞᱟᱹᱜᱤᱫ ᱱᱚᱝᱠᱟ ᱪᱮᱛᱟᱱ ᱥᱮᱫ ᱵᱚᱱ ᱨᱟᱠᱟᱵ ᱮᱱ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱚᱸᱰᱮ ᱚᱞ ᱢᱮᱱᱟᱜᱼᱟ ᱯᱷᱮᱥᱵᱩᱠ ᱞᱟᱵᱷ ᱯᱷᱤᱪᱟᱨ ᱯᱷᱳᱴᱳᱥ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱱᱚᱸᱰᱮ ᱢᱮᱱᱟᱜᱼᱟ ᱯᱷᱮᱥᱵᱩᱠ ᱥᱴᱟᱭᱞᱤᱥ ᱯᱷᱤᱪᱟᱨ ᱯᱷᱳᱴᱳᱥ᱾ ᱤᱱᱟᱹ ᱠᱟᱛᱮ ᱱᱚᱸᱰᱮ ᱠᱷᱚᱡ ᱯᱮ ᱯᱷᱮᱥᱵᱩᱠ ᱨᱮᱱᱟᱜ ᱯᱷᱤᱪᱟᱨ ᱯᱷᱳᱴᱳ ᱱᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱚᱸᱰᱮ ᱚᱞ ᱢᱮᱱᱟᱜᱼᱟ ᱯᱷᱮᱥᱵᱩᱠ ᱥᱴᱟᱭᱞᱤᱥ ᱯᱷᱤᱪᱟᱨ ᱯᱷᱳᱴᱳᱥ᱾ ᱚᱸᱰᱮ ᱥᱴᱟᱭᱞᱤᱥ ᱯᱷᱤᱪᱟᱨ ᱯᱷᱳᱴᱳ ᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱟᱨ ᱱᱚᱸᱰᱮ ᱠᱷᱚᱡ ᱫᱚ ᱚᱸᱰᱮ ᱞᱟᱵᱷ ᱯᱷᱤᱪᱟᱨ ᱯᱷᱳᱴᱳ ᱚᱸᱰᱮ ᱠᱷᱚᱡ ᱫᱚᱯᱮ ᱰᱟᱣᱩᱱᱞᱳᱰ ᱫᱟᱲᱮᱭᱟᱜᱼᱟ᱾ ᱛᱚ ᱚᱱᱟ ᱨᱮᱵᱚᱱ ᱠᱞᱤᱠ ᱠᱮᱫ ᱜᱮ ᱥᱴᱟᱭᱞᱤᱥ ᱯᱷᱤᱪᱟᱨ ᱯᱷᱳᱴᱳᱥ ᱨᱮ᱾ ᱤᱱᱟᱹ ᱠᱟᱛᱮ ᱟᱵᱚ ᱥᱟᱶ ᱱᱚᱝᱠᱟ ᱳᱯᱮᱱ ᱜᱮ᱾ ᱤᱱᱟᱹ ᱠᱟᱛᱮ ᱱᱚᱝᱠᱟ ᱞᱟᱛᱟᱨ ᱥᱮᱫ ᱵᱚᱱ ᱯᱷᱮᱰᱚᱜᱼᱟ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ ᱡᱮ ᱯᱷᱮᱥᱵᱩᱠ ᱨᱮᱱᱟᱜ ᱯᱷᱤᱪᱟᱨ ᱯᱷᱳᱴᱳ ᱚᱸᱰᱮ ᱠᱚ ᱮᱢ ᱠᱟᱫᱟ᱾ ᱛᱚ ᱚᱸᱰᱮ ᱟᱭᱢᱟ ᱨᱚᱠᱚᱢ ᱠᱚ ᱮᱢ ᱠᱟᱫᱟ ᱯᱷᱮᱥᱵᱩᱠ ᱨᱮᱱᱟᱜ ᱯᱷᱤᱪᱟᱨ ᱯᱷᱳᱴᱳ, ᱟᱭᱢᱟ ᱨᱚᱠᱚᱢ ᱥᱴᱟᱭᱤᱞ ᱵᱟᱞᱟ ᱚᱸᱰᱮ ᱠᱚ ᱮᱢ ᱠᱟᱫᱟ᱾ ᱛᱚ ᱚᱸᱰᱮ ᱠᱷᱚᱡ ᱟᱯᱮ ᱯᱷᱤᱪᱟᱨ ᱯᱷᱳᱴᱳ, ᱯᱷᱮᱥᱵᱩᱠ ᱨᱮᱱᱟᱜ ᱯᱷᱤᱪᱟᱨ ᱯᱷᱳᱴᱳ ᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱛᱚ ᱚᱱᱟ ᱯᱷᱤᱪᱟᱨ ᱯᱷᱳᱴᱳ ᱰᱟᱣᱩᱱᱞᱳᱰ ᱞᱟᱹᱜᱤᱫ ᱟᱵᱚ ᱚᱱᱟ ᱯᱷᱤᱪᱟᱨ ᱯᱷᱳᱴᱳ ᱱᱚᱝᱠᱟ ᱢᱤᱫ ᱫᱚᱢ ᱵᱚᱱ ᱞᱤᱱ ᱛᱷᱤᱨ ᱠᱮᱫ ᱜᱮ᱾ ᱤᱱᱟᱹ ᱠᱟᱛᱮ ᱚᱸᱰᱮ ᱥᱮᱵᱷ ᱤᱢᱮᱡᱽ ᱨᱮᱱᱟᱜ ᱚᱯᱥᱮᱱ ᱦᱤᱡᱩᱜᱼᱟ᱾ ᱛᱚ ᱚᱱᱟ ᱨᱮᱵᱚᱱ ᱠᱞᱤᱠ ᱠᱮᱫ ᱜᱮ ᱟᱨ ᱟᱵᱚᱣᱟᱜ ᱯᱷᱤᱪᱟᱨ ᱯᱷᱳᱴᱳ ᱵᱚᱱ ᱰᱟᱣᱩᱱᱞᱳᱰ ᱠᱮᱫ ᱜᱮ᱾ ᱛᱚᱵᱮ ᱱᱚᱜᱼᱚ ᱱᱚᱝᱠᱟ ᱟᱯᱮ ᱱᱚᱸᱰᱮ ᱠᱷᱚᱡ ᱟᱯᱮᱭᱟᱜ ᱯᱷᱮᱥᱵᱩᱠ ᱨᱮᱱᱟᱜ ᱯᱷᱤᱪᱟᱨ ᱯᱷᱳᱴᱳ ᱱᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱟᱨ ᱟᱭᱢᱟ ᱨᱚᱠᱚᱢ ᱯᱷᱤᱪᱟᱨ ᱯᱷᱳᱴᱳ ᱱᱚᱸᱰᱮ ᱠᱚ ᱮᱢ ᱠᱟᱫᱟ᱾ ᱛᱚ ᱱᱚᱸᱰᱮ ᱠᱷᱚᱡ ᱟᱯᱮ ᱯᱷᱮᱥᱵᱩᱠ ᱨᱮᱱᱟᱜ ᱯᱷᱤᱪᱟᱨ ᱯᱷᱳᱴᱳ ᱯᱮ ᱰᱟᱣᱩᱱᱞᱳᱰ ᱫᱟᱲᱮᱭᱟᱜᱼᱟ ᱟᱨ ᱯᱷᱮᱥᱵᱩᱠ ᱨᱮᱱᱟᱜ ᱵᱟᱭᱳ ᱟᱨ ᱠᱚᱵᱷᱟᱨ ᱯᱷᱳᱴᱳ ᱱᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱛᱚ ᱛᱮᱦᱮᱧᱟᱜ ᱵᱷᱤᱰᱤᱭᱳ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱛᱚ ᱱᱚᱣᱟ ᱵᱷᱤᱰᱤᱭᱳ ᱨᱮ ᱢᱤᱫᱴᱮᱡ ᱞᱟᱭᱤᱠ ᱜᱚᱫ ᱛᱟᱵᱚᱱ ᱯᱮ ᱟᱨ ᱟᱯᱮ ᱱᱚᱣᱟ ᱪᱮᱱᱮᱞ ᱡᱩᱫᱤ ᱱᱟᱣᱟ ᱜᱮ ᱢᱮᱱᱟᱜ ᱯᱮ ᱠᱷᱟᱡ ᱛᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱥᱮᱭᱟᱨ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱡᱚᱦᱟᱨ᱾